ᱟᱨ ᱯᱷᱟᱭᱱᱟᱞ ᱱᱤᱛᱚᱜ ᱟᱞᱮ ᱞᱮ ᱦᱮᱡ ᱠᱟᱱ ᱛᱟᱦᱮᱸ ᱠᱟᱱᱟ ᱢᱟᱱᱮ ᱜᱷᱩᱢᱟᱹᱜ ᱞᱟᱹᱜᱤᱫ ᱛᱮ ᱠᱤᱪᱷᱩ ᱥᱟᱺᱜᱤᱧ ᱜᱟᱱ᱾ ᱟᱨ ᱜᱷᱩᱢᱟᱹᱜ ᱦᱮᱡ ᱵᱟᱲᱟ ᱠᱟᱛᱮ ᱢᱟᱱᱮ ᱱᱚᱛᱮ ᱨᱮ ᱦᱟᱸᱰᱮ ᱡᱟᱦᱟᱸ ᱵᱟᱯᱞᱟ ᱚᱲᱟᱜ ᱚᱸᱰᱮ ᱛᱤᱭᱳᱜ ᱵᱟᱲᱟ ᱠᱟᱛᱮ ᱢᱟ ᱴᱷᱤᱠ ᱜᱮ ᱦᱩᱭᱮᱱ, ᱟᱨ ᱢᱟᱱᱮ ᱫᱟᱜ ᱠᱚ ᱛᱟᱝ ᱟᱫ ᱞᱮᱭᱟ, ᱟᱨ ᱤᱥᱠᱮ ᱵᱟᱫ ᱚᱱᱟ ᱠᱚ ᱦᱩᱭᱱᱟ᱾ ᱟᱨ ᱤᱥᱠᱮ ᱵᱟᱫ ᱛᱷᱚᱲᱟ ᱱᱚᱛᱮᱱᱟᱜ ᱢᱟᱱᱮ ᱡᱟᱭᱜᱟ ᱧᱮᱞ ᱞᱟᱹᱜᱤᱫ ᱢᱟᱱᱮ ᱟᱞᱮ ᱱᱚᱛᱮ ᱞᱮ ᱦᱮᱡ ᱮᱱᱟ᱾ ᱟᱨ ᱞᱟᱦᱟᱨᱮ ᱱᱚᱝᱠᱟ ᱛᱮ ᱱᱚᱛᱮ ᱫᱚ ᱵᱟᱹᱧ ᱦᱮᱡ ᱵᱟᱲᱟ ᱟᱠᱟᱱ ᱛᱟᱦᱮᱸ ᱠᱟᱱᱟ, ᱠᱷᱟᱹᱞᱤ ᱡᱟᱦᱟᱸ ᱱᱚᱣᱟ ᱨᱮᱱᱟᱜ ᱢᱮᱱ ᱨᱳᱰ ᱠᱟᱱᱟ ᱚᱸᱰᱮ ᱠᱷᱚᱱ ᱜᱮ ᱢᱟᱱᱮ ᱦᱟᱱᱛᱮ ᱜᱤᱧ ᱥᱮᱱ ᱠᱟᱱ ᱛᱟᱦᱮᱸ ᱠᱟᱱᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱟᱣᱟ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱛᱮᱦᱮᱧ ᱫᱚ ᱢᱟᱱᱮ ᱥᱮᱱᱚᱜ ᱦᱩᱭᱩᱜ ᱠᱟᱱᱟ ᱥᱤᱸᱫᱩᱨ ᱠᱩᱱᱤᱭᱟᱹ ᱛᱮ, ᱡᱟᱦᱟᱸ ᱫᱚ ᱡᱟᱵᱮᱲᱟ ᱦᱚᱸ ᱠᱟᱱᱟ᱾ ᱟᱨ ᱞᱟᱦᱟ ᱨᱮᱦᱚᱸ ᱚᱸᱰᱮ ᱥᱮᱱ ᱦᱩᱭ ᱵᱟᱲᱟ ᱞᱮᱱᱟ ᱠᱷᱮᱞ ᱞᱟᱹᱜᱤᱫ ᱛᱮ, ᱟᱨ ᱛᱮᱦᱮᱧ ᱫᱚ ᱢᱟᱱᱮ ᱢᱤᱫᱴᱮᱱ ᱵᱟᱯᱞᱟ ᱨᱮ ᱥᱮᱱᱚᱜ ᱦᱩᱭᱩᱜ ᱠᱟᱱᱟ᱾ ᱟᱨ ᱚᱱᱟ ᱫᱚ ᱡᱟᱦᱟᱸ ᱵᱟᱯᱞᱟ ᱨᱮ ᱥᱮᱱᱚᱜ ᱦᱩᱭᱩᱜ ᱠᱟᱱᱟ, ᱚᱱᱟ ᱫᱚ ᱢᱟᱱᱮ ᱠᱨᱤᱥᱪᱟᱱ ᱵᱟᱯᱞᱟ ᱠᱟᱱᱟ, ᱟᱨ ᱤᱱᱟᱹ ᱨᱮᱜᱮ ᱢᱟᱱᱮ ᱛᱮᱦᱮᱧ ᱫᱚ ᱥᱮᱱᱚᱜ ᱦᱩᱭᱩᱜ ᱠᱟᱱᱟ᱾ ᱟᱨ ᱱᱤᱛᱚᱜ ᱢᱟᱱᱮ ᱩᱰᱩᱠ ᱦᱩᱭᱩᱜ ᱞᱟᱹᱜᱤᱫ ᱟᱨ ᱠᱤᱪᱷᱩ ᱥᱟᱯᱲᱟᱣ ᱵᱟᱲᱟ ᱦᱩᱭᱱᱟ ᱱᱤᱝᱠᱟ ᱞᱮᱠᱟ᱾ ᱟᱨ ᱱᱤᱛᱚᱜ ᱱᱚᱰᱮ ᱜᱚᱜᱚ ᱦᱮᱱᱟᱭᱟ, ᱟᱨ ᱱᱤᱭᱟᱹ ᱜᱟᱹᱰᱤ ᱛᱮᱜᱮ ᱱᱤᱛᱚᱜ ᱫᱚ ᱥᱮᱱᱚᱜ ᱦᱩᱭᱩᱜᱼᱟ, ᱱᱤᱭᱟᱹ ᱥᱠᱩᱴᱤ ᱛᱮᱜᱮ᱾ ᱟᱨ ᱱᱤᱛᱚᱜ ᱢᱟᱱᱮ ᱥᱮᱱᱚᱜ ᱦᱩᱭᱩᱜ ᱠᱟᱱᱟ, ᱟᱨ ᱫᱮᱞᱟ ᱟᱯᱮ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱵᱮᱱᱟᱣ ᱛᱟᱦᱮᱱ ᱛᱟᱵᱚᱱ ᱯᱮ᱾ ᱟᱨ ᱪᱮᱫ ᱞᱮᱠᱟ ᱛᱮᱦᱮᱧ ᱵᱟᱯᱞᱟ ᱦᱩᱭᱩᱜ ᱠᱟᱱᱟ, ᱠᱨᱤᱥᱪᱟᱱ ᱵᱟᱯᱞᱟ ᱥᱮ ᱢᱟᱱᱮ ᱯᱟᱥᱮᱡ ᱦᱩᱭᱱᱟ, ᱟᱨ ᱱᱤᱛᱚᱜ ᱢᱟᱱᱮ ᱛᱤᱱᱟᱹᱜ ᱦᱩᱭ ᱫᱟᱲᱮᱭᱟᱜᱼᱟ ᱚᱸᱰᱮᱱᱟᱜ ᱟᱯᱮᱧ ᱫᱮᱠᱷᱟᱣ ᱯᱮᱭᱟ ᱵᱷᱤᱰᱤᱭᱳ ᱨᱮ᱾ ᱟᱨ ᱵᱷᱤᱰᱤᱭᱳ ᱨᱮ ᱟᱯᱮ ᱮᱱᱰ ᱫᱷᱟᱹᱵᱤᱡ ᱵᱮᱱᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱟᱨ ᱯᱷᱟᱭᱱᱟᱞ ᱱᱤᱛᱚᱜ ᱢᱟᱱᱮ ᱢᱚᱦᱮᱥᱢᱩᱱᱰᱟ ᱛᱤᱭᱳᱜ ᱦᱩᱭᱱᱟ, ᱟᱨ ᱱᱮᱸᱰᱮ ᱞᱟᱦᱟᱨᱮ ᱱᱤᱛᱚᱜ ᱯᱷᱤᱭᱩᱞ ᱠᱚ ᱯᱮᱨᱮᱡ ᱦᱩᱭᱱᱟ᱾ ᱟᱨ ᱱᱮᱸᱰᱮ ᱠᱷᱚᱱ ᱢᱟᱱᱮ ᱠᱤᱪᱷᱩ ᱡᱷᱟᱹᱞ ᱨᱮᱜᱮ ᱢᱟᱱᱮ ᱚᱱᱟ ᱟᱹᱛᱩ ᱦᱮᱱᱟᱜᱼᱟ, ᱟᱨ ᱢᱟᱱᱮ ᱠᱤᱪᱷᱩ ᱫᱮᱨ ᱵᱟᱫᱽ ᱨᱮᱜᱮ ᱢᱟᱱᱮ ᱞᱮ ᱛᱤᱭᱳᱜᱟ᱾ ᱟᱨ ᱱᱤᱛᱚᱜ ᱱᱚᱸᱰᱮ ᱯᱮ ᱧᱮᱞ ᱫᱟᱲᱮᱭᱟᱜ ᱠᱟᱱᱟ, ᱱᱤᱭᱟᱹ ᱢᱚᱦᱮᱥᱢᱩᱱᱰᱟ ᱢᱳᱲ ᱠᱟᱱᱟ᱾ ᱟᱨ ᱠᱤᱪᱷᱩ ᱢᱟᱱᱮ ᱱᱤᱝᱠᱟ ᱞᱮᱠᱟ ᱢᱟᱱᱮ ᱱᱤᱛᱚᱜ ᱛᱤᱭᱳᱜ ᱦᱩᱭᱱᱟ᱾ ᱟᱨ ᱱᱚᱸᱰᱮ ᱯᱷᱤᱭᱩᱞ ᱠᱚ ᱯᱮᱨᱮᱡ ᱠᱟᱛᱮ ᱱᱤᱛᱚᱜ ᱚᱸᱰᱮ ᱞᱟᱹᱜᱤᱫ ᱡᱟᱦᱟᱸ ᱨᱮ ᱵᱟᱯᱞᱟ ᱦᱩᱭᱩᱜ ᱠᱟᱱ ᱚᱸᱰᱮ ᱞᱟᱹᱜᱤᱫ ᱞᱮ ᱢᱚᱦᱰᱟᱜ ᱠᱟᱱᱟ᱾ ᱟᱨ ᱢᱟᱱᱮ ᱴᱳᱴᱟᱞᱤ ᱟᱞᱮ ᱥᱮᱱᱚᱜ ᱠᱟᱱᱟᱞᱮ ᱯᱩᱱ ᱦᱚᱲ, ᱟᱨ ᱫᱷᱚᱱᱤ ᱦᱮᱱᱟᱭᱟ ᱟᱨ ᱫᱤᱫᱤ ᱦᱮᱱᱟᱭᱟ ᱟᱨ ᱱᱤᱛᱚᱜ ᱜᱚᱜᱚ ᱟᱨ ᱤᱧ, ᱟᱞᱮ ᱯᱩᱱ ᱦᱚᱲ ᱞᱮ ᱥᱮᱱᱚᱜ ᱠᱟᱱᱟ᱾ ᱟᱨ ᱛᱚ ᱟᱨᱦᱚᱸ ᱧᱮᱞ ᱛᱟᱵᱚᱱ ᱯᱮ ᱱᱤᱛᱚᱜ ᱡᱟᱦᱟᱸ ᱵᱟᱯᱞᱟ ᱦᱩᱭᱩᱜ ᱠᱟᱱᱟ ᱚᱸᱰᱮ ᱥᱮᱱᱚᱜ ᱦᱩᱭᱩᱜ ᱠᱟᱱᱟ᱾ ᱟᱨ ᱯᱷᱟᱭᱱᱟᱞ ᱱᱤᱛᱚᱜ ᱟᱞᱮ ᱞᱮ ᱦᱮᱡ ᱠᱟᱱ ᱛᱟᱦᱮᱸ ᱠᱟᱱᱟ ᱢᱟᱱᱮ ᱜᱷᱩᱢᱟᱹᱜ ᱞᱟᱹᱜᱤᱫ ᱛᱮ ᱠᱤᱪᱷᱩ ᱥᱟᱺᱜᱤᱧ ᱜᱟᱱ᱾ ᱟᱨ ᱜᱷᱩᱢᱟᱹᱜ ᱦᱮᱡ ᱵᱟᱲᱟ ᱠᱟᱛᱮ ᱢᱟᱱᱮ ᱱᱚᱛᱮ ᱨᱮ ᱦᱟᱸᱰᱮ ᱡᱟᱦᱟᱸ ᱵᱟᱯᱞᱟ ᱚᱲᱟᱜ ᱚᱸᱰᱮ ᱛᱤᱭᱳᱜ ᱵᱟᱲᱟ ᱠᱟᱛᱮ ᱢᱟ ᱴᱷᱤᱠ ᱜᱮ ᱦᱩᱭᱮᱱ, ᱟᱨ ᱢᱟᱱᱮ ᱫᱟᱜ ᱠᱚ ᱛᱟᱝ ᱟᱫ ᱞᱮᱭᱟ, ᱟᱨ ᱤᱥᱠᱮ ᱵᱟᱫ ᱚᱱᱟ ᱠᱚ ᱦᱩᱭᱱᱟ᱾ ᱟᱨ ᱤᱥᱠᱮ ᱵᱟᱫ ᱛᱷᱚᱲᱟ ᱱᱚᱛᱮᱱᱟᱜ ᱢᱟᱱᱮ ᱡᱟᱭᱜᱟ ᱧᱮᱞ ᱞᱟᱹᱜᱤᱫ ᱢᱟᱱᱮ ᱟᱞᱮ ᱱᱚᱛᱮ ᱞᱮ ᱦᱮᱡ ᱮᱱᱟ᱾ ᱟᱨ ᱞᱟᱦᱟᱨᱮ ᱱᱚᱝᱠᱟ ᱛᱮ ᱱᱚᱛᱮ ᱫᱚ ᱵᱟᱹᱧ ᱦᱮᱡ ᱵᱟᱲᱟ ᱟᱠᱟᱱ ᱛᱟᱦᱮᱸ ᱠᱟᱱᱟ, ᱠᱷᱟᱹᱞᱤ ᱡᱟᱦᱟᱸ ᱱᱚᱣᱟ ᱨᱮᱱᱟᱜ ᱢᱮᱱ ᱨᱳᱰ ᱠᱟᱱᱟ ᱚᱸᱰᱮ ᱠᱷᱚᱱ ᱜᱮ ᱢᱟᱱᱮ ᱦᱟᱱᱛᱮ ᱜᱤᱧ ᱥᱮᱱ ᱠᱟᱱ ᱛᱟᱦᱮᱸ ᱠᱟᱱᱟ᱾ ᱟᱨ ᱱᱚᱣᱟ ᱠᱚ ᱟᱹᱛᱩ ᱢᱟᱱᱮ ᱵᱟᱹᱧ ᱦᱮᱡ ᱠᱟᱱ ᱛᱟᱦᱮᱸ ᱠᱟᱱᱟ ᱞᱟᱦᱟᱨᱮ᱾ ᱟᱨ ᱱᱤᱛᱚᱜ ᱢᱟᱱᱮ ᱠᱤᱪᱷᱩ ᱱᱚᱛᱮ ᱜᱷᱩᱢᱟᱹᱣ ᱞᱟᱹᱜᱤᱫ ᱦᱮᱡ ᱦᱩᱭᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱱᱤᱭᱟᱹ ᱯᱟᱥᱴᱟ ᱱᱚᱸᱰᱮ ᱟᱹᱛᱩ ᱠᱟᱱᱟ᱾ ᱟᱨ ᱱᱩᱠᱤᱱ ᱫᱷᱚᱱᱤ ᱟᱨ ᱵᱟᱥᱚᱱᱛᱤ ᱵᱮᱱ ᱧᱮᱞ ᱫᱟᱲᱮᱭᱟᱠᱚ ᱠᱟᱱᱟ᱾ ᱟᱨ ᱢᱟᱱᱮ ᱠᱤᱪᱷᱩ ᱢᱟᱱᱮ ᱱᱤᱝᱠᱟ ᱞᱮᱠᱟ ᱱᱚᱛᱮ ᱜᱷᱩᱢᱟᱹᱣ ᱞᱟᱹᱜᱤᱫ ᱦᱮᱡ ᱦᱩᱭ ᱠᱟᱱ ᱛᱟᱦᱮᱸ ᱠᱟᱱᱟ᱾ ᱟᱨ ᱱᱤᱛᱚᱜ ᱢᱟᱱᱮ ᱟᱨᱦᱚᱸ ᱦᱟᱸᱰᱮ ᱥᱮᱱᱚᱜ ᱦᱩᱭᱩᱜ ᱠᱟᱱᱟ, ᱟᱨ ᱦᱟᱸᱰᱮ ᱫᱚ ᱢᱟᱱᱮ ᱵᱟᱸᱫᱷᱟ ᱦᱚᱯᱚᱱ ᱠᱚ ᱫᱩᱲᱩᱵ ᱠᱟᱜ ᱠᱚᱣᱟ᱾ ᱟᱨ ᱱᱤᱛᱚᱜ ᱚᱱᱟ ᱠᱚᱜᱮ ᱟᱯᱮᱧ ᱫᱮᱠᱷᱟᱣ ᱯᱮᱭᱟ, ᱟᱯᱮ ᱵᱷᱤᱰᱤᱭᱳ ᱧᱮᱞ ᱛᱟᱵᱚᱱ ᱯᱮ᱾ ᱟᱨ ᱯᱷᱟᱭᱱᱟᱞᱤ ᱱᱤᱛᱚᱜ ᱢᱟᱱᱮ ᱡᱚᱢ ᱵᱟᱲᱟ ᱠᱚ ᱦᱩᱭᱱᱟ᱾ ᱟᱨ ᱢᱟᱱᱮ ᱛᱚᱠᱷᱚᱱ ᱟᱞᱮ ᱡᱚᱠᱷᱚᱱ ᱵᱟᱞᱮ ᱦᱮᱡ ᱞᱮᱱᱟ, ᱩᱱ ᱥᱚᱢᱚᱭ ᱢᱟᱱᱮ ᱛᱤᱨᱮ ᱟᱞᱮ ᱱᱚᱰᱮ ᱞᱮ ᱛᱤᱭᱳᱜ ᱠᱮᱫᱟ, ᱩᱱ ᱥᱚᱢᱚᱭ ᱢᱟᱱᱮ ᱚᱸᱰᱮ ᱵᱟᱸᱫᱟ ᱦᱚᱯᱚᱱ ᱢᱟᱱᱮ ᱚᱞᱨᱮᱰᱤ ᱠᱚ ᱫᱩᱲᱩᱵ ᱪᱩᱠᱟᱹᱣ ᱟᱠᱟᱫ ᱠᱚ ᱛᱟᱦᱮᱱᱟ᱾ ᱟᱨ ᱢᱟᱱᱮ ᱱᱚᱰᱮᱱᱟᱜ ᱡᱟᱦᱟᱸ ᱯᱨᱳᱜᱨᱟᱢ ᱛᱟᱦᱮᱸ ᱠᱟᱱᱟ, ᱚᱱᱟ ᱫᱚ ᱦᱩᱭ ᱪᱩᱠᱟᱹᱣ ᱠᱟᱱ ᱛᱟᱦᱮᱸ ᱠᱟᱱᱟ, ᱡᱟᱦᱟᱸ ᱵᱟᱯᱞᱟ ᱨᱮᱱᱟᱜ ᱯᱨᱳᱜᱨᱟᱢ᱾ ᱟᱨ ᱢᱟᱱᱮ ᱱᱚᱰᱮ ᱵᱟᱸᱫᱟ ᱦᱚᱯᱚᱱ ᱢᱟᱱᱮ ᱫᱩᱲᱩᱵ ᱪᱩᱠᱟᱹᱣ ᱠᱟᱱ ᱛᱟᱦᱮᱱᱟ᱾ ᱟᱨ ᱢᱟᱱᱮ ᱦᱮᱡ ᱠᱟᱛᱮ ᱜᱮ ᱵᱟᱸᱫᱟ ᱦᱚᱯᱚᱱ ᱠᱚ ᱜᱤᱰᱤ ᱦᱩᱭᱱᱟ ᱟᱨ ᱵᱷᱚᱡᱽ ᱠᱚ ᱡᱚᱢ ᱦᱩᱭᱱᱟ᱾ ᱟᱨ ᱱᱤᱛᱚᱜ ᱡᱚᱢ ᱵᱟᱲᱟ ᱠᱟᱛᱮ ᱠᱤᱪᱷᱩ ᱠᱷᱚᱱ ᱨᱮᱥᱴ ᱦᱩᱭ ᱠᱟᱱᱟ᱾ ᱟᱨ ᱱᱤᱛᱚᱜ ᱢᱟᱱᱮ ᱱᱚᱰᱮ ᱨᱮᱥᱴ ᱠᱟᱛᱮ ᱢᱟᱱᱮ ᱵᱷᱚᱭᱮᱥ ᱦᱚᱸ ᱩᱱᱟᱹᱜ ᱢᱚᱡᱽ ᱛᱮ ᱵᱟᱝ ᱟᱸᱡᱚᱢᱚᱜ ᱠᱟᱱᱟ᱾ ᱟᱨ ᱚᱱᱟᱛᱮ ᱱᱚᱰᱮ ᱚᱲᱟᱜ ᱥᱮᱫ ᱨᱮ ᱢᱟᱱᱮ ᱱᱚᱣᱟᱧ ᱥᱩᱴ ᱮᱫᱟ᱾ ᱢᱟᱱᱮ ᱱᱤᱛᱚᱜ ᱢᱟᱱᱮ ᱱᱚᱰᱮ ᱠᱷᱚᱱ ᱯᱷᱤᱨ ᱚᱲᱟᱜ ᱞᱟᱹᱜᱤᱫ ᱞᱮ ᱥᱮᱱᱚᱜᱼᱟ ᱦᱟᱸᱜ᱾ ᱟᱨ ᱠᱤᱪᱷᱩ ᱢᱟᱱᱮ ᱱᱤᱛᱚᱜ ᱰᱟᱱᱥ ᱠᱚ ᱱᱟᱦᱟᱜ ᱦᱩᱭᱩᱜᱼᱟ, ᱟᱨ ᱤᱱᱟᱹ ᱠᱚ ᱟᱯᱮᱧ ᱫᱮᱠᱷᱟᱣ ᱯᱮᱭᱟ᱾ ᱟᱨ ᱟᱯᱮ ᱵᱷᱤᱰᱤᱭᱳ ᱨᱮ ᱧᱮᱞ ᱛᱟᱵᱚᱱ ᱯᱮ᱾ ᱟᱨ ᱱᱚᱰᱮ ᱢᱟᱱᱮ ᱩᱱᱟᱹᱜ ᱠᱟᱡᱟᱠ ᱜᱮ ᱢᱟᱱᱮ ᱦᱟᱞᱞᱟ ᱦᱩᱭᱩᱜ ᱠᱟᱱᱟ, ᱢᱟᱱᱮ ᱡᱟᱦᱟᱸ ᱵᱷᱚᱭᱮᱥ ᱛᱟᱦᱮᱸ ᱠᱟᱱ ᱚᱱᱟ ᱢᱟᱱᱮ ᱵᱟᱝ ᱟᱸᱡᱚᱢ ᱫᱟᱲᱮᱭᱟᱜ ᱠᱟᱱᱟ, ᱚᱱᱟᱛᱮ ᱱᱚᱛᱮ ᱨᱮ ᱥᱩᱴ ᱦᱩᱭᱩᱜ ᱠᱟᱱᱟ᱾ ᱟᱨ ᱴᱷᱤᱠ ᱜᱮᱭᱟ, ᱛᱚᱵᱮ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱯᱷᱟᱭᱱᱟᱞ ᱱᱤᱛᱚᱜ ᱢᱟᱱᱮ ᱚᱲᱟᱜ ᱛᱮ ᱦᱮᱡ ᱦᱩᱭᱱᱟ ᱦᱟᱸᱰᱮ ᱵᱟᱯᱞᱟ ᱚᱲᱟᱜ ᱠᱷᱚᱱ, ᱟᱨ ᱢᱟᱱᱮ ᱱᱤᱛ ᱢᱟᱪᱷᱟ ᱜᱮ ᱛᱤᱭᱳᱜ ᱦᱩᱭᱱᱟ᱾ ᱟᱨ ᱱᱤᱛᱚᱜ ᱢᱟᱱᱮ ᱦᱮᱡ ᱵᱟᱲᱟ ᱠᱟᱛᱮ ᱠᱤᱪᱷᱩ ᱠᱷᱚᱱ ᱡᱤᱨᱟᱹᱣ ᱦᱩᱭᱱᱟ᱾ ᱟᱨ ᱱᱤᱛᱚᱜ ᱛᱮᱦᱮᱧᱟᱜ ᱵᱟᱯᱞᱟ ᱨᱮ ᱡᱟᱦᱟᱸ ᱛᱟᱦᱮᱸ ᱠᱟᱱᱟ, ᱟᱹᱰᱤ ᱵᱮᱥ ᱜᱮ ᱛᱟᱦᱮᱸ ᱠᱟᱱᱟ, ᱟᱨ ᱢᱟᱱᱮ ᱢᱚᱡᱽ ᱛᱮᱜᱮ ᱢᱟᱱᱟᱣ ᱦᱩᱭᱱᱟ ᱛᱮᱦᱮᱧᱟᱜ ᱵᱟᱯᱞᱟ᱾ ᱟᱨ ᱢᱟᱱᱮ ᱛᱤᱱᱟᱹᱜ ᱦᱩᱭ ᱫᱟᱲᱮᱭᱟᱜ ᱛᱟᱦᱮᱸ ᱠᱟᱱᱟ, ᱩᱱᱟᱹᱜ ᱵᱷᱤᱰᱤᱭᱳ ᱟᱨ ᱟᱯᱮᱧ ᱫᱮᱠᱷᱟᱣᱟᱫ ᱯᱮᱭᱟ᱾ ᱟᱨ ᱢᱟᱱᱮ ᱩᱱᱟᱹᱜ ᱠᱷᱟᱥ ᱵᱟᱝ ᱦᱩᱭ ᱞᱮᱱᱟ, ᱢᱟᱱᱮ ᱠᱷᱟᱥ ᱫᱚ ᱛᱟᱦᱮᱸ ᱠᱟᱱ ᱜᱮᱭᱟ ᱢᱤᱫ ᱥᱮᱫ ᱠᱷᱚᱱ ᱧᱮᱞ ᱞᱮᱠᱷᱟᱱ, ᱟᱨ ᱢᱟᱱᱮ ᱟᱹᱰᱤ ᱜᱮ ᱵᱷᱤᱲ ᱛᱟᱦᱮᱸ ᱠᱟᱱᱟ ᱦᱟᱸᱰᱮ, ᱢᱟᱱᱮ ᱢᱤᱫ ᱵᱷᱚᱭᱮᱥ ᱠᱚ ᱵᱟᱹᱧ ᱨᱮᱠᱚᱨᱰ ᱫᱟᱲᱮᱭᱟᱫᱟ, ᱟᱨ ᱢᱟᱱᱮ ᱢᱤᱫ ᱵᱷᱤᱰᱤᱭᱳ ᱠᱚ ᱢᱚᱡᱽ ᱛᱮ ᱵᱟᱹᱧ ᱥᱩᱴ ᱫᱟᱲᱮᱭᱟᱫᱟ, ᱟᱨ ᱢᱟᱱᱮ ᱛᱤᱱᱟᱹᱜ ᱤᱧ ᱨᱮᱠᱚᱨᱰ ᱠᱟᱫᱟ ᱚᱱᱟ ᱠᱚ ᱟᱯᱮᱧ ᱫᱮᱠᱷᱟᱣ ᱯᱮᱭᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱵᱷᱤᱰᱤᱭᱳ ᱯᱮ ᱠᱩᱥᱤ ᱠᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾